ᱟᱵᱚ ᱵᱚᱱ ᱩᱭᱦᱟᱹᱨ ᱫᱚᱦᱚᱭ ᱢᱟ, ᱡᱟᱦᱟᱸ ᱛᱤᱥ ᱜᱮ ᱡᱩᱫᱤ ᱟᱵᱚ ᱦᱚᱲ ᱛᱟᱞᱟᱨᱮ ᱫᱩᱠ ᱢᱩᱦᱤᱢ ᱦᱤᱡᱩᱜᱼᱟ, ᱮᱱᱠᱷᱟᱱ ᱥᱟᱶᱛᱟ ᱨᱮᱱ ᱦᱚᱲ ᱠᱚ ᱜᱚᱲᱚ ᱟᱵᱚᱱᱟ᱾ ᱢᱮᱱᱠᱷᱟᱱ ᱥᱟᱶᱛᱟ ᱨᱮᱭᱟᱜ ᱠᱟᱛᱷᱟ ᱟᱸᱡᱚᱢ ᱞᱟᱹᱜᱤᱫ ᱛᱮᱦᱮᱧ ᱦᱚᱲ ᱴᱷᱮᱱ ᱚᱠᱛᱚ ᱵᱟᱹᱱᱩᱜᱼᱟ᱾ ᱮᱱᱮᱡ ᱥᱮᱨᱮᱧ, ᱦᱟᱺᱰᱤ ᱯᱟᱹᱣᱨᱟᱹ ᱥᱮᱫ ᱜᱮᱵᱚᱱ ᱜᱚᱦᱚᱲ ᱪᱟᱞᱟᱜ ᱠᱟᱱᱟ᱾ ᱱᱚᱣᱟ ᱢᱤᱫ ᱫᱤᱱ ᱟᱵᱚᱣᱟᱜ ᱚᱱᱟ ᱫᱤᱱ ᱦᱮᱡ ᱨᱩᱣᱟᱹᱲᱚᱜᱼᱟ, ᱡᱟᱦᱟᱸ ᱫᱚ ᱥᱮᱫᱟᱭ ᱵᱤᱞᱟᱹᱛ ᱫᱤᱥᱚᱢ ᱠᱷᱚᱱ ᱤᱝᱨᱮᱡᱽ ᱥᱟᱦᱮᱵᱽ ᱦᱮᱡ ᱠᱟᱛᱮ ᱟᱵᱚ ᱠᱚ ᱦᱟᱨᱠᱮᱛ ᱞᱮᱫ ᱵᱚᱱ, ᱩᱱᱠᱩ ᱞᱮᱠᱟᱜᱮ ᱱᱚᱣᱟ ᱟᱵᱚ ᱥᱩᱨ ᱥᱩᱯᱩᱨ ᱨᱮ ᱢᱮᱱᱟᱜ ᱟᱠᱟᱫ ᱠᱚ ᱦᱮᱸᱫᱮ ᱦᱟᱨᱛᱟ, ᱩᱱᱠᱩ ᱟᱵᱚ ᱚᱱᱠᱟ ᱠᱚ ᱦᱟᱨᱠᱮᱛ ᱵᱚᱱᱟ᱾ ᱩᱱ ᱦᱤᱞᱳᱜ ᱦᱟᱸᱜ ᱟᱵᱚ ᱡᱩᱢᱤᱫᱚᱜ ᱨᱮ ᱚᱠᱛᱚ ᱞᱟᱜᱟᱣ ᱵᱚᱱᱟ᱾ ᱚᱱᱟ ᱤᱭᱟᱹᱛᱮ ᱥᱚᱱᱟ ᱥᱟᱱᱛᱟᱲ ᱡᱟᱹᱛᱤ ᱜᱚᱨᱚᱢ ᱛᱟᱢ, ᱵᱟᱧᱪᱟᱣ ᱢᱮ ᱥᱚᱱᱟ ᱥᱟᱱᱛᱟᱲ ᱡᱟᱹᱛᱤ ᱫᱷᱚᱨᱚᱢ ᱛᱟᱢ᱾ ᱵᱮᱨᱮᱫ, ᱵᱮᱨᱮᱫ, ᱵᱮᱨᱮᱫ ᱢᱮᱥᱮ ᱥᱟᱱᱛᱟᱲ, ᱪᱤᱨᱜᱟᱹᱞ, ᱪᱤᱨᱜᱟᱹᱞ, ᱪᱤᱨᱜᱟᱹᱞ ᱢᱮᱥᱮ ᱥᱟᱱᱛᱟᱲ᱾ ᱜᱚ ᱵᱟᱵᱟ ᱵᱚᱭᱦᱟ ᱢᱤᱥᱨᱟ ᱠᱚ ᱥᱟᱶᱛᱮ ᱱᱚᱣᱟ ᱥᱩᱨ ᱥᱩᱯᱩᱨ ᱨᱮ ᱢᱟᱹᱡᱷᱤ ᱵᱟᱵᱟ ᱠᱚ ᱟᱨ ᱱᱚᱣᱟ ᱪᱮᱛᱟᱱ ᱢᱟᱹᱱ ᱢᱟᱹᱪᱤ ᱨᱮᱠᱚ ᱫᱩᱲᱩᱵ ᱟᱠᱟᱱ ᱢᱟᱱᱚᱛ ᱯᱮᱲᱟ ᱠᱚ, ᱛᱮᱦᱮᱧᱟᱜ ᱱᱚᱣᱟ 171ᱣᱟ ᱦᱩᱞ ᱢᱟᱦᱟ ᱞᱟᱥᱟᱲᱦᱮᱫ ᱛᱮ ᱥᱟᱱᱟᱢ ᱠᱚ ᱜᱚᱰ ᱡᱚᱦᱟᱨ᱾ ᱛᱮᱦᱮᱧ ᱱᱚᱣᱟ ᱫᱤᱱ ᱨᱮ ᱱᱚᱰᱮ ᱵᱚᱱ ᱡᱟᱣᱨᱟ ᱟᱠᱟᱱ ᱟᱵᱚ ᱵᱤᱨ ᱵᱟᱱᱴᱟ ᱥᱤᱫᱩ ᱠᱟᱹᱱᱦᱩ ᱛᱟᱹᱠᱤᱱ ᱵᱚᱱ ᱩᱭᱦᱟᱹᱨᱮᱫ ᱠᱤᱱ ᱥᱟᱶᱛᱮ ᱚᱱᱟ ᱚᱠᱛᱚ ᱨᱮ ᱡᱟᱦᱟᱸ ᱫᱚ 1855 ᱥᱟᱞᱮ ᱨᱮ ᱡᱟᱦᱟᱸ ᱱᱚᱣᱟ ᱟᱵᱚᱣᱟᱜ ᱚᱛ ᱦᱟᱥᱟ, ᱡᱟᱭᱜᱟ ᱡᱚᱢᱤ, ᱥᱤᱢ ᱥᱩᱠᱨᱤ ᱥᱮ ᱵᱤᱨ ᱵᱩᱨᱩ ᱵᱟᱧᱪᱟᱣ ᱞᱟᱹᱜᱤᱫ ᱛᱮ ᱟᱵᱚᱨᱮᱱ ᱦᱟᱡᱟᱨ ᱦᱟᱡᱟᱨ ᱵᱤᱨ ᱵᱤᱨᱟᱹᱫᱟᱹᱞᱤ ᱠᱚ ᱡᱤᱭᱟᱹᱛ ᱞᱮᱱᱟ᱾ ᱢᱮᱱᱠᱷᱟᱱ ᱛᱮᱦᱮᱧ ᱟᱹᱰᱤ ᱫᱩᱠ ᱵᱩᱡᱷᱟᱹᱜ ᱠᱟᱱᱟ, ᱡᱟᱣᱜᱮ ᱟᱵᱚᱣᱟᱜ ᱥᱟᱶᱛᱟ ᱨᱮᱭᱟᱜ ᱠᱟᱛᱷᱟ ᱦᱩᱭᱩᱜᱼᱟ, ᱮᱱᱠᱷᱟᱱ ᱟᱹᱰᱤ ᱜᱟᱱ ᱦᱚᱲ ᱜᱮ ᱥᱟᱶᱛᱟ ᱨᱮᱭᱟᱜ ᱠᱟᱛᱷᱟ ᱟᱸᱡᱚᱢ ᱵᱟᱹᱜᱤ ᱠᱟᱛᱮ ᱢᱮᱱᱫᱚ ᱦᱟᱱᱛᱮ ᱵᱚᱱ ᱯᱷᱟᱨᱟᱠᱚᱜ ᱠᱟᱱᱟ᱾ ᱟᱹᱰᱤ ᱫᱩᱠ ᱵᱩᱡᱷᱟᱹᱜ ᱠᱟᱱᱟ᱾ ᱟᱵᱚ ᱵᱚᱱ ᱩᱭᱦᱟᱹᱨ ᱫᱚᱦᱚᱭ ᱢᱟ, ᱡᱟᱦᱟᱸ ᱛᱤᱥ ᱜᱮ ᱡᱩᱫᱤ ᱟᱵᱚ ᱦᱚᱲ ᱛᱟᱞᱟᱨᱮ ᱫᱩᱠ ᱢᱩᱦᱤᱢ ᱦᱤᱡᱩᱜᱼᱟ, ᱮᱱᱠᱷᱟᱱ ᱥᱟᱶᱛᱟ ᱨᱮᱱ ᱦᱚᱲ ᱠᱚ ᱜᱚᱲᱚ ᱟᱵᱚᱱᱟ᱾ ᱢᱮᱱᱠᱷᱟᱱ ᱥᱟᱶᱛᱟ ᱨᱮᱭᱟᱜ ᱠᱟᱛᱷᱟ ᱟᱸᱡᱚᱢ ᱞᱟᱹᱜᱤᱫ ᱛᱮᱦᱮᱧ ᱦᱚᱲ ᱴᱷᱮᱱ ᱚᱠᱛᱚ ᱵᱟᱹᱱᱩᱜᱼᱟ᱾ ᱮᱱᱮᱡ ᱥᱮᱨᱮᱧ, ᱦᱟᱺᱰᱤ ᱯᱟᱹᱣᱨᱟᱹ ᱥᱮᱫ ᱜᱮᱵᱚᱱ ᱜᱚᱦᱚᱲ ᱪᱟᱞᱟᱜ ᱠᱟᱱᱟ᱾ ᱱᱚᱣᱟ ᱢᱤᱫ ᱫᱤᱱ ᱟᱵᱚᱣᱟᱜ ᱚᱱᱟ ᱫᱤᱱ ᱦᱮᱡ ᱨᱩᱣᱟᱹᱲᱚᱜᱼᱟ, ᱡᱟᱦᱟᱸ ᱫᱚ ᱥᱮᱫᱟᱭ ᱵᱤᱞᱟᱹᱛ ᱫᱤᱥᱚᱢ ᱠᱷᱚᱱ ᱤᱝᱨᱮᱡᱽ ᱥᱟᱦᱮᱵᱽ ᱦᱮᱡ ᱠᱟᱛᱮ ᱟᱵᱚ ᱠᱚ ᱦᱟᱨᱠᱮᱛ ᱞᱮᱫ ᱵᱚᱱ, ᱩᱱᱠᱩ ᱞᱮᱠᱟᱜᱮ ᱱᱚᱣᱟ ᱟᱵᱚ ᱥᱩᱨ ᱥᱩᱯᱩᱨ ᱨᱮ ᱢᱮᱱᱟᱜ ᱟᱠᱟᱫ ᱠᱚ ᱦᱮᱸᱫᱮ ᱦᱚᱲ ᱠᱚ, ᱩᱱᱠᱩ ᱟᱵᱚ ᱚᱱᱠᱟ ᱠᱚ ᱦᱟᱨᱠᱮᱛ ᱵᱚᱱᱟ, ᱩᱱ ᱦᱤᱞᱳᱜ ᱦᱟᱸᱜ ᱟᱵᱚ ᱡᱩᱢᱤᱫᱚᱜ ᱨᱮ ᱚᱠᱛᱚ ᱞᱟᱜᱟᱣ ᱵᱚᱱᱟ᱾ ᱚᱱᱟ ᱤᱭᱟᱹᱛᱮ ᱟᱵᱚᱨᱮᱱ ᱜᱚᱜᱚ ᱵᱟᱵᱟ ᱴᱷᱮᱱᱤᱧ ᱱᱮᱦᱚᱨᱚᱜᱼᱟ ᱡᱮ ᱡᱟᱣᱜᱮ ᱠᱩᱨᱩᱢᱩᱴᱩᱭ ᱢᱟ ᱟᱵᱚᱨᱮᱱ ᱦᱩᱰᱤᱧ ᱦᱩᱰᱤᱧ ᱜᱤᱫᱟᱹᱨ ᱠᱚ ᱚᱞ ᱯᱟᱲᱦᱟᱣ ᱦᱚᱪᱚ, ᱥᱟᱶᱛᱮ ᱟᱵᱚᱨᱮᱱ ᱡᱟᱦᱟᱸ ᱵᱤᱨ ᱵᱟᱱᱴᱟ ᱠᱚ ᱡᱤᱭᱟᱹᱫ ᱟᱠᱟᱱ ᱟᱵᱚᱣᱟᱜ ᱚᱛ ᱦᱟᱥᱟ, ᱟᱵᱚᱣᱟᱜ ᱥᱟᱶᱛᱟ ᱥᱚᱢᱟᱡᱽ ᱞᱟᱹᱜᱤᱫ ᱩᱱᱠᱩᱣᱟᱜ ᱱᱟᱜᱟᱢ ᱠᱟᱛᱷᱟ ᱵᱚᱱ ᱵᱟᱲᱟᱭ ᱦᱚᱪᱚ ᱠᱚ, ᱡᱟᱛᱮ ᱫᱟᱨᱟᱭ ᱠᱟᱱ ᱚᱠᱛᱮ ᱟᱵᱚ ᱪᱮᱛᱟᱱ ᱡᱟᱦᱟᱸ ᱱᱚᱝᱠᱟ ᱵᱮᱵᱟᱹᱲᱤᱡ ᱦᱩᱭᱩᱜᱼᱟ, ᱮᱱᱠᱷᱟᱱ ᱩᱱᱠᱩ ᱠᱚ ᱴᱮᱠᱟᱣ ᱫᱟᱨᱟᱢ ᱫᱟᱲᱮᱭᱟᱜᱼᱟ᱾ ᱟᱫᱚ ᱰᱷᱮᱨ ᱠᱟᱛᱷᱟ ᱵᱟᱝ ᱞᱟᱹᱭ ᱠᱟᱛᱮ ᱟᱞᱮ ᱡᱟᱦᱟᱸ ᱡᱩᱜᱤᱲᱤ ᱠᱷᱚᱱ ᱠᱚ ᱦᱮᱡ ᱥᱮᱴᱮᱨ ᱠᱟᱱ ᱞᱮ, ᱥᱟᱶᱛᱮ ᱚᱸᱰᱮ ᱫᱤᱱᱟᱹᱢ ᱜᱮ ᱯᱟᱲᱦᱟᱣ ᱦᱩᱭᱩᱜ ᱠᱟᱱᱟ ᱟᱨ ᱥᱟᱱᱰᱮ ᱠᱮ ᱥᱟᱱᱰᱮ ᱡᱟᱣᱜᱮ ᱥᱟᱱᱛᱟᱞᱤ ᱠᱞᱟᱥ ᱦᱩᱭᱩᱜ ᱠᱟᱱᱟ᱾ ᱛᱚ ᱟᱯᱮ ᱠᱚᱴᱷᱮᱱ ᱱᱮᱦᱚᱨ ᱛᱟᱦᱮᱱᱟ ᱡᱮ ᱟᱵᱚᱣᱟᱜ ᱥᱟᱶᱛᱟ ᱨᱮᱭᱟᱜ ᱥᱤᱠᱷᱱᱟᱹᱛ, ᱟᱵᱚᱣᱟᱜ ᱱᱟᱜᱟᱢ, ᱟᱵᱚᱣᱟᱜ ᱨᱟᱭᱨᱤᱛ ᱟᱹᱨᱤᱪᱟᱹᱞᱤ ᱫᱷᱚᱨᱚᱢ ᱠᱟᱛᱷᱟ ᱠᱚ ᱵᱚᱱ ᱵᱟᱲᱟᱭ ᱦᱚᱪᱚ ᱠᱚ, ᱡᱮᱢᱚᱱ ᱟᱵᱚᱨᱮᱱ ᱜᱤᱫᱟᱹᱨ ᱠᱚ ᱟᱵᱚᱣᱟᱜ ᱥᱟᱶᱛᱟ ᱠᱚ ᱫᱩᱞᱟᱹᱲ, ᱟᱵᱚᱣᱟᱜ ᱥᱟᱶᱛᱟ ᱨᱮᱭᱟᱜ ᱮᱱᱮᱡ ᱥᱮᱨᱮᱧ ᱠᱚ ᱠᱩᱥᱤᱭᱟᱜ, ᱡᱮᱢᱚᱱ ᱟᱵᱚᱣᱟᱜ ᱥᱮᱫᱟᱭ ᱞᱮᱠᱟ ᱢᱤᱫ ᱨᱤᱦᱤᱲ ᱛᱟᱦᱮᱸ ᱫᱟᱲᱮ᱾ ᱛᱚ ᱚᱱᱠᱟᱜᱮ ᱟᱞᱮ ᱠᱚ ᱛᱟᱞᱟ ᱥᱮᱫ ᱠᱷᱚᱱ ᱢᱤᱫ ᱥᱮᱨᱮᱧ ᱞᱮ ᱥᱟᱯᱲᱟᱣ ᱠᱟᱫᱟ, ᱚᱱᱟᱜᱮ ᱞᱮ ᱟᱸᱡᱚᱢ ᱯᱮ ᱠᱟᱱᱟ᱾ ᱱᱚᱰᱮ ᱦᱮᱡ ᱥᱮᱴᱮᱨ ᱟᱠᱟᱱ ᱡᱚᱛᱚ ᱠᱚᱜᱮ ᱜᱚᱜᱚ ᱵᱟᱵᱟ, ᱵᱚᱭᱦᱟ ᱢᱤᱥᱨᱟ ᱟᱨ ᱢᱟᱱᱚᱛᱟᱱ ᱯᱮᱲᱟ ᱠᱚ ᱟᱹᱞᱤᱧ ᱥᱮᱫ ᱠᱷᱚᱱ ᱯᱷᱩᱞ ᱡᱚᱦᱟᱨ᱾ ᱟᱨ ᱟᱯᱮ ᱠᱚ ᱛᱟᱞᱟᱨᱮ ᱢᱤᱫᱴᱮᱱ ᱥᱟᱱᱛᱟᱲᱤ ᱥᱮᱨᱮᱧ ᱞᱤᱧ ᱢᱮᱱᱫᱟ ᱟᱯᱮ ᱠᱚ ᱛᱟᱞᱟᱨᱮ᱾ ᱛᱚᱵᱮ ᱠᱷᱟᱱ ᱫᱚ ᱥᱮᱨᱮᱧ ᱨᱮᱭᱟᱜ ᱧᱩᱛᱩᱢ ᱫᱚ ᱪᱤᱨᱜᱟᱹᱞ ᱠᱟᱱᱟ᱾ ᱢᱤᱱᱤᱴ ᱦᱩᱭᱱᱟ᱾ ᱦᱮᱸ, ᱦᱮᱸ᱾ ᱢᱤᱱᱤᱴ ᱨᱟᱠᱟᱵ ᱫᱚ᱾ ᱟᱨ ᱤᱧᱟᱹᱜ ᱧᱩᱛᱩᱢ ᱫᱚ ᱯᱩᱨᱱᱤ᱾ ᱤᱧᱤᱧ ᱟᱸᱡᱚᱢ ᱟᱵᱚᱱᱟ᱾ ᱵᱟᱧᱪᱟᱣ ᱢᱮ ᱥᱳᱱᱟ ᱫᱤᱥᱚᱢ, ᱵᱟᱧᱪᱟᱣ ᱢᱮ ᱥᱚᱢᱟᱡᱽ ᱛᱟᱢ, ᱵᱟᱧᱪᱟᱣ ᱢᱮ ᱥᱳᱱᱟ ᱥᱟᱱᱛᱟᱲ ᱡᱟᱹᱛᱤ ᱫᱷᱚᱨᱚᱢ ᱛᱟᱢ, ᱵᱟᱧᱪᱟᱣ ᱢᱮ ᱥᱳᱱᱟ ᱥᱟᱱᱛᱟᱲ ᱡᱟᱹᱛᱤ ᱫᱷᱚᱨᱚᱢ ᱛᱟᱢ᱾ ᱵᱟᱧᱪᱟᱣ ᱢᱮ ᱥᱳᱱᱟ ᱫᱤᱥᱚᱢ, ᱵᱟᱧᱪᱟᱣ ᱢᱮ ᱥᱚᱢᱟᱡᱽ, ᱵᱟᱧᱪᱟᱣ ᱢᱮ ᱥᱳᱱᱟ ᱥᱟᱱᱛᱟᱲ ᱡᱟᱹᱛᱤ ᱫᱷᱚᱨᱚᱢ ᱛᱟᱢ, ᱵᱟᱧᱪᱟᱣ ᱢᱮ ᱥᱳᱱᱟ ᱥᱟᱱᱛᱟᱲ ᱡᱟᱹᱛᱤ ᱫᱷᱚᱨᱚᱢ ᱛᱟᱢ᱾ ᱡᱟᱹᱛᱤ ᱫᱷᱚᱨᱚᱢ ᱛᱟᱢ᱾ ᱵᱮᱨᱮᱫ, ᱵᱮᱨᱮᱫ, ᱵᱮᱨᱮᱫ ᱢᱮᱥᱮ ᱥᱟᱶᱛᱟ, ᱪᱤᱨᱜᱟᱹᱞ, ᱪᱤᱨᱜᱟᱹᱞ, ᱪᱤᱨᱜᱟᱹᱞ ᱢᱮᱥᱮ ᱥᱟᱶᱛᱟ᱾ ᱵᱮᱨᱮᱫ, ᱵᱮᱨᱮᱫ, ᱵᱮᱨᱮᱫ ᱢᱮᱥᱮ ᱥᱟᱶᱛᱟ, ᱪᱤᱨᱜᱟᱹᱞ, ᱪᱤᱨᱜᱟᱹᱞ, ᱪᱤᱨᱜᱟᱹᱞ ᱢᱮᱥᱮ ᱥᱟᱶᱛᱟ᱾ ᱵᱟᱧᱪᱟᱣ ᱢᱮ ᱥᱚᱱᱟ ᱫᱤᱥᱚᱢ, ᱵᱟᱧᱪᱟᱣ ᱢᱮ ᱥᱚᱢᱟᱡᱽ ᱛᱟᱢ, ᱵᱟᱧᱪᱟᱣ ᱢᱮ ᱥᱚᱱᱟ ᱥᱟᱱᱛᱟᱲ ᱡᱟᱹᱛᱤ ᱫᱷᱚᱨᱚᱢ ᱛᱟᱢ, ᱵᱟᱧᱪᱟᱣ ᱢᱮ ᱥᱚᱱᱟ ᱥᱟᱱᱛᱟᱲ ᱡᱟᱹᱛᱤ ᱫᱷᱚᱨᱚᱢ ᱛᱟᱢ᱾ ᱛᱮᱨᱟᱝ ᱛᱮᱨᱟᱝ ᱢᱮᱥᱮ ᱢᱮᱲᱦᱮᱫ ᱥᱮᱸᱜᱮᱞ ᱥᱟᱶ, ᱚᱪᱚᱜ ᱜᱤᱰᱤ ᱢᱮ ᱥᱚᱢᱟᱡᱽ ᱨᱮᱭᱟᱜ ᱢᱟᱹᱭᱞᱟᱹ ᱠᱟᱴᱣᱟ᱾ ᱛᱮᱨᱟᱝ ᱛᱮᱨᱟᱝ ᱢᱮᱥᱮ ᱢᱮᱲᱦᱮᱫ ᱥᱮᱸᱜᱮᱞ ᱥᱟᱶ, ᱚᱪᱚᱜ ᱜᱤᱰᱤ ᱢᱮ ᱥᱚᱢᱟᱡᱽ ᱨᱮᱭᱟᱜ ᱢᱟᱹᱭᱞᱟᱹ ᱠᱟᱴᱣᱟ᱾ ᱵᱟᱧᱪᱟᱣ ᱢᱮ ᱥᱚᱱᱟ ᱫᱤᱥᱚᱢ, ᱵᱟᱧᱪᱟᱣ ᱢᱮ ᱥᱚᱢᱟᱡᱽ ᱛᱟᱢ, ᱵᱟᱧᱪᱟᱣ ᱢᱮ ᱥᱚᱱᱟ ᱥᱟᱱᱛᱟᱲ ᱡᱟᱹᱛᱤ ᱫᱷᱚᱨᱚᱢ ᱛᱟᱢ, ᱵᱟᱧᱪᱟᱣ ᱢᱮ ᱥᱚᱱᱟ ᱥᱟᱱᱛᱟᱲ ᱡᱟᱹᱛᱤ ᱫᱷᱚᱨᱚᱢ ᱛᱟᱢ, ᱵᱟᱧᱪᱟᱣ ᱢᱮ ᱥᱚᱱᱟ ᱥᱟᱱᱛᱟᱲ ᱡᱟᱹᱛᱤ ᱫᱷᱚᱨᱚᱢ᱾